ᱟᱛᱳ ᱵᱮᱞᱰᱚᱢ ᱪᱤᱨᱚᱰᱤ, ᱛᱷᱟᱱᱟ ᱯᱟᱠᱩᱲᱤᱭᱟ, ᱡᱮᱞᱟ ᱯᱟᱠᱩᱲ᱾ ᱤᱧ ᱫᱚ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱫᱚ ᱡᱮᱞᱟ ᱚᱫᱷᱭᱚᱠᱥ ᱢᱮᱱ ᱠᱟᱛᱮ ᱢᱤᱱᱟᱹᱧᱟ᱾ ᱟᱫᱚ ᱤᱧ ᱦᱚᱸ ᱢᱤᱫ ᱵᱟᱨ ᱠᱟᱛᱷᱟ ᱟᱪᱪᱷᱟᱧ ᱟᱸᱡᱚᱢ ᱵᱚᱱᱟ᱾ ᱤᱧ ᱫᱚ ᱟᱫᱚ ᱛᱷᱚᱲᱟ ᱫᱚᱥᱨᱟ ᱞᱮᱠᱟᱧ ᱟᱸᱡᱚᱢ ᱵᱚᱱᱟ᱾ ᱤᱧ ᱫᱚ ᱚᱱᱟ ᱨᱚᱲ, ᱚᱱᱟ ᱠᱚ ᱢᱮᱱᱟ, ᱛᱷᱚᱲᱟ ᱚᱱᱚᱬᱦᱮ ᱟᱫᱷᱟᱨ ᱛᱮ ᱤᱧ ᱫᱚᱧ ᱞᱟᱹᱭ ᱟᱸᱡᱚᱢ ᱵᱚᱱᱟ᱾ ᱟᱸᱡᱚᱢ ᱞᱤᱫᱟᱹᱧ ᱥᱮᱫᱟᱭ ᱥᱮ ᱟᱹᱰᱤ ᱛᱷᱚᱲᱟ ᱠᱟᱹᱴᱤᱡ ᱩᱢᱮᱨ ᱤᱧ ᱛᱟᱦᱮᱸ ᱠᱟᱱᱟ, ᱩᱱ ᱡᱚᱠᱷᱚᱱ ᱤᱧ ᱟᱸᱡᱚᱢ ᱞᱮᱫᱟ ᱡᱮ ᱟᱵᱚ ᱚᱠᱟ ᱫᱚ ᱟᱵᱚᱨᱮᱱ ᱥᱤᱵᱩ ᱦᱟᱲᱟᱢ ᱚᱠᱛᱮ ᱨᱮ ᱠᱟᱛᱷᱟᱧ ᱟᱸᱡᱚᱢ ᱫᱚᱦᱚ ᱞᱮᱫᱟ, ᱟᱨ ᱚᱱᱟ ᱠᱟᱛᱷᱟ ᱫᱚ ᱱᱤᱛ ᱦᱚᱸ ᱵᱟᱹᱧ ᱦᱤᱲᱤᱧ ᱠᱟᱫᱟ᱾ ᱡᱮ ᱩᱱᱨᱮ ᱟᱵᱚᱨᱮᱱ ᱥᱤᱵᱩ ᱦᱟᱲᱟᱢᱮ ᱢᱮᱱᱮᱫ ᱛᱟᱦᱮᱱᱟ, ᱵᱚᱞᱮ ᱡᱷᱟᱲᱠᱷᱚᱸᱰ ᱟᱹᱣᱨᱤ ᱧᱟᱢ ᱨᱮ ᱢᱮᱱᱮᱫ ᱛᱟᱦᱮᱱᱟ, ᱟᱫᱚ ᱵᱟᱵᱚ ᱵᱟᱛᱟᱣᱟ, ᱡᱷᱟᱲᱠᱷᱚᱸᱰ ᱨᱟᱡᱽ ᱵᱚ ᱦᱟᱛᱟᱣᱟ᱾ ᱟᱫᱚ ᱚᱱᱟ ᱠᱚ ᱫᱤᱥᱟᱹᱭ ᱛᱩᱞᱩᱡ ᱱᱤᱛᱚᱜ ᱡᱮ ᱡᱷᱟᱲᱠᱷᱚᱸᱰ ᱵᱚᱱ ᱧᱟᱢ ᱠᱟᱫᱟ, ᱢᱮᱱᱠᱷᱟᱱ ᱛᱮᱦᱮᱧ ᱡᱷᱟᱲᱠᱷᱚᱸᱰ ᱨᱮᱱ ᱟᱵᱚ ᱛᱤᱱᱟᱹᱜ ᱵᱚᱱ ᱞᱟᱦᱟ ᱠᱟᱱᱟ᱾ ᱟᱫᱚ ᱚᱱᱟ ᱠᱚ ᱠᱟᱛᱷᱟ ᱫᱚ ᱤᱧ ᱫᱚ ᱢᱤᱫᱴᱮᱡ ᱚᱱᱚᱬᱦᱮ ᱟᱫᱷᱟᱨ ᱛᱤᱧ ᱞᱟᱹᱭ ᱟᱵᱚᱱᱟ᱾ ᱟᱫᱚ ᱟᱸᱡᱚᱢ ᱛᱟᱵᱚᱱ ᱯᱮ, ᱱᱚᱣᱟ ᱚᱱᱚᱬᱦᱮ ᱛᱷᱚᱲᱟ ᱫᱷᱮᱭᱟᱱ ᱛᱮ ᱟᱸᱡᱚᱢ ᱛᱟᱵᱚᱱ ᱯᱮ, ᱪᱮᱫ ᱞᱮᱠᱟᱧ ᱨᱚᱲ ᱟᱠᱟᱫ ᱛᱟᱵᱚᱱᱟ, ᱟᱫᱚ ᱚᱱᱟ ᱫᱚ ᱦᱟᱸᱜ ᱵᱩᱡᱷᱟᱹᱣ ᱛᱟᱵᱚᱱ ᱯᱮ ᱱᱟᱦᱟᱜ᱾ ᱡᱷᱟᱲᱠᱷᱚᱸᱰ, ᱡᱷᱟᱲᱠᱷᱚᱸᱰ ᱠᱷᱚᱡ ᱞᱮ ᱵᱚᱱ ᱦᱚᱸ ᱵᱚᱭᱦᱟ, ᱡᱷᱟᱲᱠᱷᱚᱸᱰ, ᱡᱷᱟᱲᱠᱷᱚᱸᱰ ᱠᱷᱚᱡ ᱞᱮ ᱵᱚᱱ ᱦᱚᱸ ᱵᱚᱭᱦᱟ, ᱡᱷᱟᱲᱠᱷᱚᱸᱰ ᱨᱟᱡᱽ 2000 ᱥᱟᱞ ᱨᱮ ᱧᱟᱢ ᱠᱮᱫ ᱵᱚᱱ ᱦᱚᱸ ᱵᱚᱭᱦᱟ᱾ ᱡᱷᱟᱲᱠᱷᱚᱸᱰ ᱨᱟᱡᱽ ᱧᱟᱢ ᱠᱟᱛᱮ 22 ᱵᱚᱪᱷᱚᱨ ᱯᱟᱨᱚᱢ ᱪᱟᱞᱟᱣ ᱮᱱᱟ᱾ ᱡᱷᱟᱲᱠᱷᱚᱸᱰ ᱨᱟᱡᱽ ᱧᱟᱢ ᱠᱟᱛᱮ 22 ᱵᱚᱪᱷᱚᱨ ᱯᱟᱨᱚᱢ ᱪᱟᱞᱟᱣ ᱮᱱᱟ᱾ ᱡᱷᱟᱲᱠᱷᱚᱸᱰ ᱨᱮ ᱟᱹᱫᱤᱵᱟᱹᱥᱤ ᱠᱚᱵᱚᱱ ᱵᱮᱱᱮ ᱵᱟᱹᱭᱨᱤ ᱮᱱᱟ᱾ ᱡᱷᱟᱲᱠᱷᱚᱸᱰ ᱨᱟᱡᱽ ᱧᱟᱢ ᱠᱟᱛᱮ ᱟᱹᱫᱤᱵᱟᱹᱥᱤ ᱠᱚ ᱞᱚᱜᱚᱱ ᱜᱮᱵᱚᱱ ᱞᱟᱦᱟᱭᱮᱱ᱾ ᱡᱷᱟᱲᱠᱷᱚᱸᱰ ᱨᱟᱡᱽ ᱧᱟᱢ ᱠᱟᱛᱮ ᱟᱹᱫᱤᱵᱟᱹᱥᱤ ᱠᱚ ᱞᱚᱜᱚᱱ ᱜᱮᱵᱚᱱ ᱞᱟᱦᱟᱭᱮᱱ᱾ ᱟᱛᱳ ᱟᱛᱳ ᱨᱮ ᱵᱚᱞ ᱮᱱᱮᱡ, ᱠᱟᱰᱟ ᱞᱟᱹᱲᱦᱟᱹᱭ, ᱦᱟᱺᱰᱤ ᱟᱹᱠᱷᱨᱤᱧ, ᱩᱨᱞᱩ ᱯᱩᱨᱞᱩ, ᱡᱤᱞ ᱪᱟᱠᱷᱱᱟ, ᱩᱨᱩ ᱥᱩᱥᱩ ᱧᱩ ᱨᱮᱵᱚᱱ ᱞᱟᱦᱟᱭᱮᱱ᱾ ᱟᱹᱰᱤ ᱵᱷᱟᱵᱽᱱᱟ ᱟᱨ ᱪᱤᱱᱛᱟᱹ ᱨᱮᱭᱟᱜ ᱠᱟᱛᱷᱟ ᱠᱟᱱᱟ, ᱛᱮᱦᱮᱧ ᱟᱹᱫᱤᱵᱟᱹᱥᱤ ᱠᱚ ᱪᱮᱫ ᱵᱚᱱ ᱪᱤᱠᱟ ᱠᱟᱱᱟ? ᱥᱮᱫᱟᱭ ᱟᱹᱜᱤᱞ ᱦᱟᱯᱲᱟᱢ ᱠᱚ ᱫᱟᱞᱵᱟᱡᱽᱱᱟ ᱡᱚᱨᱚ ᱠᱟᱛᱮ ᱵᱮᱱᱟᱣ ᱞᱮᱫ ᱠᱚ ᱠᱷᱮᱛ ᱵᱟᱲᱜᱮ ᱟᱨ ᱴᱟᱺᱰᱤ᱾ ᱥᱮᱫᱟᱭ ᱟᱹᱜᱤᱞ ᱦᱟᱯᱲᱟᱢ ᱠᱚ ᱫᱟᱞᱵᱟᱡᱽᱱᱟ ᱡᱚᱨᱚ ᱠᱟᱛᱮ ᱵᱮᱱᱟᱣ ᱞᱮᱫ ᱠᱚ ᱠᱷᱮᱛ ᱵᱟᱲᱜᱮ ᱟᱨ ᱴᱟᱺᱰᱤ᱾ ᱚᱱᱟ ᱛᱮᱜᱮ ᱵᱚᱭᱦᱟ ᱧᱟᱢᱚᱜ ᱠᱟᱱᱟ ᱡᱟᱦᱟᱸ ᱢᱟᱱ ᱛᱟᱦᱟᱸ ᱨᱮᱜᱮ ᱦᱟᱺᱰᱤ᱾ ᱦᱟᱺᱰᱤ ᱧᱩ ᱛᱮ ᱪᱟᱵᱟᱜ ᱠᱟᱱᱟ, ᱦᱟᱺᱰᱤ ᱧᱩ ᱛᱮ ᱦᱩᱭᱩᱜ ᱠᱟᱱᱟ ᱨᱳᱜᱽ ᱟᱡᱟᱨ, ᱨᱳᱜᱽ ᱟᱡᱟᱨ ᱟᱨ ᱜᱚᱜᱚ ᱛᱟᱠᱚ ᱠᱚ ᱨᱟᱺᱰᱤ᱾ ᱦᱟᱺᱰᱤ ᱧᱩ ᱛᱮ ᱦᱩᱭᱩᱜ ᱠᱟᱱᱟ ᱨᱳᱜᱽ ᱟᱡᱟᱨ ᱟᱨ ᱜᱚᱜᱚ ᱛᱟᱠᱚ ᱠᱚ ᱨᱟᱺᱰᱤ᱾ ᱚᱱᱟ ᱛᱮᱜᱮ ᱢᱟᱞᱚᱴᱚᱜ ᱠᱟᱱᱟ ᱟᱹᱫᱤᱵᱟᱹᱥᱤ ᱥᱚᱢᱟᱡᱽ ᱪᱟᱣᱞᱮ ᱩᱞᱩ ᱵᱟᱺᱰᱤ᱾ ᱵᱤᱨ ᱥᱤᱫᱚ ᱢᱩᱨᱢᱩ, ᱠᱟᱹᱱᱦᱩ ᱢᱩᱨᱢᱩ, ᱵᱤᱨ ᱥᱤᱫᱚ ᱢᱩᱨᱢᱩ, ᱠᱟᱹᱱᱦᱩ ᱢᱩᱨᱢᱩ ᱛᱩᱯᱩ ᱞᱮᱱ ᱠᱤᱱ ᱤᱝᱨᱮᱡᱽ ᱥᱟᱶᱛᱮ᱾ ᱵᱤᱨ ᱥᱤᱫᱚ ᱢᱩᱨᱢᱩ, ᱠᱟᱹᱱᱦᱩ ᱢᱩᱨᱢᱩ ᱛᱩᱯᱩ ᱞᱮᱱ ᱠᱤᱱ ᱤᱝᱨᱮᱡᱽ ᱥᱟᱶᱛᱮ᱾ ᱢᱟᱭᱟᱢ ᱜᱟᱰᱟ ᱫᱟᱜ ᱟᱹᱛᱩ ᱞᱮᱠᱤᱱ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱛᱮ᱾ ᱢᱮᱱᱟᱜ ᱛᱟᱵᱚᱱ ᱵᱚᱭᱦᱟ ᱜᱚᱜᱚ ᱟᱲᱟᱝ ᱚᱞᱪᱤᱠᱤ ᱥᱟᱱᱛᱟᱲᱤ ᱯᱟᱹᱨᱥᱤ᱾ ᱢᱮᱱᱟᱜ ᱛᱟᱵᱚᱱ ᱵᱚᱭᱦᱟ ᱜᱚᱜᱚ ᱟᱲᱟᱝ ᱚᱞᱪᱤᱠᱤ ᱥᱟᱱᱛᱟᱲᱤ ᱯᱟᱹᱨᱥᱤ᱾ ᱟᱨ ᱥᱮᱬᱟᱭ ᱛᱟᱵᱚᱱ ᱵᱚᱭᱦᱟ ᱠᱚᱱᱚᱨ ᱠᱚᱱᱚᱨ ᱦᱚᱵᱚᱨ ᱠᱟᱛᱮ ᱦᱚᱲ ᱡᱟᱛᱟ ᱯᱟᱹᱨᱥᱤ᱾ ᱢᱮᱱᱟᱜ ᱛᱟᱵᱚᱱ ᱵᱚᱭᱦᱟ, ᱢᱮᱱᱟᱜ ᱛᱟᱵᱚᱱ ᱵᱚᱭᱦᱟ ᱵᱚᱞ ᱮᱱᱮᱡ, ᱠᱟᱰᱟ ᱞᱟᱹᱲᱦᱟᱹᱭ, ᱢᱟᱢᱞᱟ ᱵᱤᱪᱟᱹᱨ᱾ ᱢᱮᱱᱟᱜ ᱛᱟᱵᱚᱱ ᱵᱚᱭᱦᱟ ᱵᱚᱞ ᱮᱱᱮᱡ, ᱠᱟᱰᱟ ᱞᱟᱹᱲᱦᱟᱹᱭ, ᱢᱟᱢᱞᱟ ᱵᱤᱪᱟᱹᱨ, ᱯᱟᱹᱠᱩᱲ ᱠᱳᱨᱴ᱾ ᱚᱱᱟ ᱛᱮᱜᱮ ᱵᱚᱭᱦᱟ ᱵᱟᱝ ᱡᱟᱹᱨᱩᱲ ᱟᱵᱚᱱ ᱠᱟᱱᱟ ᱟᱵᱚ ᱫᱚ ᱥᱟᱨᱱᱟ ᱫᱷᱚᱨᱚᱢ ᱠᱳᱰ᱾ ᱟᱫᱚ ᱵᱚᱭᱦᱟ, ᱱᱚᱣᱟ ᱠᱚ ᱚᱠᱟᱧ ᱨᱚᱲ ᱠᱮᱫ ᱛᱟᱵᱚᱱ, ᱱᱚᱣᱟ ᱫᱚ ᱠᱷᱟᱴᱚ ᱛᱤᱧ ᱞᱟᱹᱭ ᱠᱮᱫ ᱛᱟᱵᱚᱱᱟ, ᱚᱱᱟᱛᱮ ᱟᱨᱦᱚᱸ ᱟᱹᱰᱤ ᱰᱷᱮᱨ ᱜᱮ ᱢᱮᱱᱟᱜᱼᱟ, ᱢᱮᱱᱠᱷᱟᱱ ᱠᱚᱢ ᱠᱟᱛᱷᱟ ᱛᱮ ᱡᱟᱹᱥᱛᱤ ᱵᱩᱡᱷᱟᱹᱣ ᱯᱮ, ᱱᱚᱣᱟ ᱠᱟᱛᱷᱟ ᱥᱟᱹᱨᱤᱭᱟᱜ ᱠᱟᱱᱟ ᱥᱮ ᱜᱚᱞᱚᱛᱟᱜ ᱠᱟᱱᱟ᱾ ᱟᱨ ᱛᱮᱦᱮᱧ ᱱᱚᱣᱟ ᱠᱚ ᱠᱷᱚᱱ ᱟᱵᱚ ᱥᱟᱦᱟᱨᱟ ᱡᱟᱹᱨᱩᱲᱟ ᱥᱮ ᱵᱟᱝ ᱡᱟᱹᱨᱩᱲᱟ, ᱥᱮ ᱛᱮᱦᱮᱧ ᱥᱟᱨᱱᱟ ᱠᱳᱰ ᱡᱟᱹᱨᱩᱲᱟ ᱥᱮ ᱵᱟᱝ ᱡᱟᱹᱨᱩᱲᱟ, ᱥᱮ ᱚᱠᱟ ᱟᱵᱚ ᱫᱚ ᱢᱟᱢᱞᱟ ᱵᱤᱪᱟᱹᱨ ᱠᱳᱰ ᱜᱮ ᱡᱟᱹᱨᱩᱲᱟ, ᱚᱠᱟ ᱟᱵᱚᱣᱟᱜ ᱠᱟᱰᱟ ᱞᱟᱹᱲᱦᱟᱹᱭ ᱠᱳᱰ ᱜᱮ ᱡᱟᱹᱨᱩᱲᱟ, ᱥᱮ ᱟᱵᱚ ᱚᱠᱟ ᱱᱚᱣᱟ ᱠᱚ ᱟᱵᱚᱣᱟᱜ ᱪᱟᱵᱟᱜ ᱠᱟᱱ ᱱᱚᱣᱟ ᱜᱮ ᱡᱟᱹᱨᱩᱲᱟ᱾ ᱟᱫᱚ ᱛᱮᱦᱮᱧ ᱱᱚᱣᱟ ᱠᱚ ᱵᱟᱠᱷᱨᱟ ᱛᱮ ᱦᱚᱦᱚ ᱯᱮ ᱛᱟᱦᱮᱱᱟ, ᱡᱮᱢᱚᱱ ᱱᱚᱣᱟ ᱠᱚ ᱫᱷᱮᱭᱟᱱ ᱛᱮᱵᱚᱱ ᱟᱸᱡᱚᱢ ᱢᱟ᱾ ᱟᱨ ᱱᱤᱭᱟᱹ ᱵᱟᱫ ᱨᱮ ᱟᱵᱚᱨᱮᱱ ᱡᱟᱦᱟᱸ ᱱᱟᱦᱟᱜ ᱫᱩᱢᱠᱟ ᱡᱳᱱᱟᱞ ᱦᱮᱰ ᱚᱢᱚᱨ ᱢᱟᱨᱟᱱᱰᱤ ᱦᱮᱡ ᱠᱟᱱ, ᱱᱩᱭ ᱦᱚᱸ ᱢᱚᱡᱽ ᱢᱚᱡᱽ ᱠᱟᱛᱷᱟᱭ ᱞᱟᱹᱭ ᱟᱵᱚᱱᱟ᱾ ᱟᱨ ᱱᱚᱣᱟ ᱠᱚ ᱩᱱᱤᱭᱟᱜ ᱠᱟᱛᱷᱟ ᱟᱸᱡᱚᱢ ᱠᱟᱛᱮ ᱡᱮᱢᱚᱱ ᱱᱚᱰᱮ ᱠᱷᱚᱡ ᱠᱟᱛᱷᱟ ᱟᱸᱡᱚᱢ ᱪᱮᱫ ᱠᱟᱛᱮ ᱟᱵᱚᱨᱮᱱ ᱫᱤᱥᱚᱢ ᱨᱮ ᱯᱟᱥᱱᱟᱣ ᱟᱨ ᱱᱚᱣᱟ ᱠᱚ ᱢᱚᱡᱽ ᱥᱚᱢᱵᱟᱫ ᱡᱮᱢᱚᱱ ᱟᱛᱳ ᱦᱚᱲ ᱵᱚᱱ ᱞᱟᱹᱭ ᱠᱚ ᱟᱨ ᱟᱯᱮ ᱨᱮᱱ ᱦᱚᱲ ᱵᱚᱱ ᱞᱟᱹᱭ ᱠᱚ᱾ ᱟᱫᱚ ᱤᱧ ᱫᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫᱟ᱾ ᱢᱟ ᱛᱚᱵᱮ ᱡᱚᱛᱚ ᱠᱚ ᱤᱧ ᱥᱮᱫ ᱠᱷᱚᱱ ᱡᱚᱦᱟᱨ᱾ ᱟᱫᱚ ᱱᱤᱭᱟᱹ ᱵᱟᱨᱮ ᱟᱵᱚᱨᱮᱱ ᱥᱟᱱᱛᱟᱲ ᱯᱟᱨᱜᱟᱱᱟ ᱥᱚᱝᱡᱳᱡᱚᱠ ᱵᱟᱨᱱᱟᱛᱷ ᱦᱟᱸᱥᱫᱟ ᱚᱸᱰᱮ ᱦᱚᱦᱚᱭ ᱠᱟᱱᱟ, ᱩᱱᱤ ᱦᱚᱸ ᱢᱤᱫ ᱵᱟᱨ ᱠᱟᱛᱷᱟᱭ ᱞᱟᱹᱭ ᱟᱸᱡᱚᱢ ᱵᱚᱱᱟ, ᱟᱭᱟᱜ ᱫᱟᱢᱟᱱ ᱠᱟᱛᱷᱟ᱾ ᱟᱨ ᱤᱱᱟᱹ ᱵᱟᱫ ᱨᱮ ᱟᱵᱚᱨᱮᱱ ᱚᱠᱚᱭ ᱱᱚᱰᱮ ᱢᱩᱠᱷᱭᱟᱹ ᱚᱛᱤᱛᱷᱤ ᱢᱮᱱ ᱠᱟᱛᱮ ᱱᱮᱣᱛᱟ ᱦᱚᱪᱚ ᱟᱠᱟᱱ